ᱥᱟᱱᱟᱢ ᱠᱚ ᱡᱚᱦᱟᱨ᱾ ᱚᱞᱚᱜ ᱡᱤᱭᱚᱱ ᱤᱭᱩᱴᱩᱵᱽ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱛᱮᱦᱮᱧ ᱫᱚ ᱜᱚᱢᱦᱟ ᱟᱨ ᱠᱟᱲᱚ ᱠᱩᱭᱞᱤ ᱤᱫᱤ ᱠᱟᱛᱮ ᱵᱚᱱ ᱵᱟᱰᱟᱭᱟ᱾ ᱥᱟᱱᱟᱢ ᱦᱚᱲ ᱵᱚ ᱵᱟᱰᱟᱭᱟ, ᱜᱚᱢᱦᱟ ᱫᱚ ᱥᱟᱶᱛᱟ ᱨᱮᱱᱟᱜ ᱢᱤᱫ ᱧᱩᱛᱩᱢᱟᱱ ᱯᱚᱨᱚᱵᱽ ᱦᱚᱸ ᱠᱟᱱᱟ᱾ ᱢᱮᱱᱠᱷᱟᱱ ᱠᱟᱲᱚ ᱠᱩᱭᱞᱤ ᱠᱟᱹᱦᱱᱤ ᱫᱚ ᱟᱭᱢᱟ ᱦᱚᱲ ᱜᱮ ᱵᱷᱤᱰᱤᱭᱳ ᱛᱟᱞᱟ ᱛᱮᱵᱚᱱ ᱧᱮᱞ ᱟᱠᱟᱫᱟ᱾ ᱛᱮᱦᱮᱧ ᱫᱚ ᱚᱱᱟ ᱠᱟᱹᱦᱱᱤ ᱯᱚᱛᱚᱵ ᱠᱷᱚᱱ ᱛᱩᱢᱟᱹᱞ ᱦᱟᱛᱟᱣ ᱟᱠᱟᱱ ᱠᱟᱲᱚ ᱠᱩᱭᱞᱤ ᱨᱮᱱᱟᱜ ᱜᱟᱵᱮ ᱛᱮᱫ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭᱟ᱾ ᱢᱟ ᱮᱱᱠᱷᱟᱱ ᱱᱚᱣᱟ ᱠᱟᱹᱦᱱᱤ ᱫᱚ ᱢᱩᱪᱟᱹᱫ ᱦᱟᱹᱵᱤᱡ ᱟᱸᱡᱚᱢ ᱥᱟᱸᱜᱮ ᱛᱟᱵᱚᱱ ᱯᱮ᱾ ᱜᱚᱢᱦᱟ ᱯᱟᱨᱟᱵᱽ ᱫᱚ ᱛᱤᱥ ᱠᱷᱚᱱ ᱮᱦᱚᱵ ᱟᱠᱟᱱᱟ, ᱚᱱᱟ ᱫᱚ ᱵᱩᱴᱟᱹ ᱥᱟᱺᱦᱤᱡ ᱵᱟᱝ ᱢᱮᱱᱚᱜ ᱠᱟᱱᱟ᱾ ᱢᱮᱱᱠᱷᱟᱱ ᱪᱟᱹᱥᱤ ᱵᱚᱭᱦᱟ ᱠᱚ ᱛᱤᱥ ᱠᱷᱚᱱ ᱵᱟᱹᱫᱽ ᱨᱮ ᱪᱟᱥ ᱠᱚ ᱮᱦᱚᱵ ᱠᱮᱫᱟ, ᱚᱱᱟ ᱛᱟᱭᱚᱢ ᱛᱟᱭᱚᱢ ᱛᱮᱜᱮ ᱜᱚᱢᱦᱟ ᱯᱟᱨᱟᱵᱽ ᱫᱚᱠᱚ ᱮᱦᱚᱵ ᱟᱠᱟᱫᱟ᱾ ᱜᱚᱢᱦᱟ ᱯᱟᱨᱟᱵᱽ ᱫᱚ ᱥᱟᱱ ᱵᱚᱸᱜᱟ ᱨᱮᱱᱟᱜ ᱠᱩᱱᱟᱹᱢᱤ ᱫᱤᱱ ᱨᱮᱜᱮ ᱦᱩᱭᱩᱜᱼᱟ᱾ ᱱᱚᱣᱟ ᱜᱚᱢᱦᱟ ᱯᱚᱨᱚᱵᱽ ᱤᱫᱤ ᱠᱟᱛᱮ ᱦᱟᱯᱲᱟᱢ ᱠᱚᱣᱟᱜ ᱠᱟᱛᱷᱟ ᱟᱨ ᱫᱷᱚᱨᱚᱢ ᱨᱮᱱᱟᱜ ᱵᱟᱨᱭᱟ ᱠᱟᱹᱦᱱᱤ ᱥᱟᱞᱟᱜ ᱡᱚᱲᱟᱣ ᱢᱮᱱᱟᱜᱼᱟ᱾ ᱢᱤᱫ ᱫᱚ ᱠᱟᱲᱚ ᱠᱩᱭᱞᱤ ᱟᱨ ᱫᱚᱥᱟᱨ ᱫᱚ ᱠᱟᱨᱢᱚ ᱫᱷᱟᱨᱢᱚ ᱠᱟᱨᱟᱢ ᱜᱚᱸᱥᱟᱭᱟᱜ ᱠᱟᱛᱷᱟ᱾ ᱥᱟᱱᱛᱟᱲ ᱠᱚᱣᱟᱜ ᱛᱤᱢᱤᱱᱟᱱ ᱯᱟᱨᱟᱵᱽ ᱫᱚ ᱪᱟᱥᱵᱟᱥ ᱠᱚ ᱥᱟᱞᱟᱜ ᱡᱚᱲᱟᱣ ᱢᱮᱱᱟᱜ ᱟᱠᱟᱫᱟ᱾ ᱚᱱᱠᱟᱜᱮ ᱜᱚᱢᱦᱟ ᱯᱟᱨᱟᱵᱽ ᱦᱚᱸ ᱪᱟᱥᱵᱟᱥ ᱠᱚ ᱥᱟᱞᱟᱜ ᱡᱚᱲᱟᱣ ᱟᱠᱟᱱᱟ᱾ ᱥᱟᱱ ᱵᱚᱸᱜᱟ ᱦᱟᱹᱵᱤᱡ ᱛᱮ ᱪᱟᱥᱵᱟᱥ ᱠᱟᱹᱢᱤ ᱠᱚᱫᱚ ᱠᱚ ᱥᱟᱹᱛ ᱠᱟᱜᱼᱟ ᱟᱨ ᱦᱮᱲᱦᱮᱫ ᱠᱟᱹᱢᱤ ᱦᱚᱸ ᱟᱫᱷᱟᱱ ᱫᱚᱠᱚ ᱪᱟᱵᱟ ᱠᱟᱜᱼᱟ ᱟᱨ ᱟᱫᱷᱟᱱ ᱫᱚ ᱵᱟᱝ᱾ ᱵᱟᱹᱫᱽ ᱵᱟᱹᱭᱦᱟᱹᱲ ᱨᱮ ᱦᱩᱲᱩ ᱫᱟᱨᱮ ᱦᱟᱹᱨᱭᱟᱹᱲ ᱜᱮ ᱧᱮᱞᱚᱜᱼᱟ᱾ ᱥᱟᱱ ᱵᱚᱸᱜᱟ ᱠᱩᱱᱟᱹᱢᱤ ᱨᱮᱜᱮ ᱦᱟᱹᱨᱭᱟᱹᱲ ᱥᱤᱢ ᱠᱚ ᱵᱚᱸᱜᱟ ᱠᱚᱣᱟ ᱟᱨ ᱩᱱ ᱚᱠᱛᱚ ᱨᱮᱜᱮ ᱜᱚᱢᱦᱟ ᱠᱟᱨᱟᱢ ᱦᱚᱸᱠᱚ ᱵᱤᱫᱟ᱾ ᱚᱱᱠᱟᱱ ᱚᱠᱛᱚ ᱨᱮ ᱠᱟᱹᱢᱤ ᱡᱤᱨᱟᱹᱣ, ᱡᱤᱞ ᱯᱤᱴᱷᱟᱹ, ᱛᱟᱞᱮ ᱯᱤᱴᱷᱟᱹ, ᱡᱚᱢ ᱧᱩ ᱟᱨ ᱰᱟᱝᱨᱤ ᱠᱟᱰᱟ ᱡᱤᱨᱟᱹᱣ ᱫᱤᱱ ᱦᱚᱸ ᱠᱟᱱᱟ᱾ ᱚᱱᱟ ᱛᱟᱭᱚᱢ ᱟᱨᱦᱚᱸ ᱱᱟᱣᱟ ᱫᱤᱞ ᱫᱟᱲᱮ ᱨᱟᱹᱥᱠᱟᱹ ᱛᱮ ᱵᱟᱹᱫᱽ ᱠᱚᱨᱮ ᱠᱟᱹᱢᱤ ᱠᱚ ᱟᱬᱜᱚᱱᱟ᱾ ᱜᱚᱢᱦᱟ ᱯᱟᱨᱟᱵᱽ ᱨᱮᱫᱚ ᱦᱩᱲᱩ ᱜᱟᱹᱪᱷᱤ ᱵᱟᱠᱚ ᱡᱚᱴᱮᱫᱟ᱾ ᱚᱱᱟ ᱨᱮᱱᱟᱜ ᱢᱤᱫ ᱠᱟᱹᱦᱱᱤ ᱦᱚᱸ ᱢᱮᱱᱟᱜᱼᱟ᱾ ᱥᱮᱫᱟᱭ ᱡᱩᱜᱽ ᱨᱮ ᱢᱟᱱᱩ ᱟᱨ ᱥᱚᱱᱟ ᱪᱤᱛᱟᱹ ᱜᱷᱟᱨᱚᱸᱡᱽ ᱨᱮ ᱵᱟᱨᱭᱟ ᱜᱤᱫᱽᱨᱟᱹ ᱠᱤᱱ ᱛᱟᱦᱮᱸ ᱠᱟᱱᱟ᱾ ᱧᱩᱛᱩᱢ ᱛᱟᱹᱠᱤᱱ ᱫᱚ ᱠᱟᱲᱚ ᱟᱨ ᱠᱩᱭᱞᱤ᱾ ᱱᱩᱠᱤᱱ ᱫᱚ ᱠᱟᱹᱴᱤᱡ ᱨᱮᱜᱮ ᱠᱤᱱ ᱴᱩᱣᱟᱹᱨ ᱮᱱᱟ᱾ ᱟᱹᱠᱤᱱ ᱨᱮᱱ ᱪᱤᱞᱤ ᱦᱚᱸ ᱵᱟᱝ ᱠᱚ ᱛᱟᱦᱮᱸ ᱠᱟᱱᱛᱮ ᱟᱴᱠᱩᱲᱟᱹ ᱢᱟᱢᱟ ᱜᱮ ᱤᱫᱤ ᱞᱮᱫ ᱠᱤᱱᱟᱭ᱾ ᱢᱟᱢᱟ ᱛᱮᱫ ᱫᱚ ᱟᱹᱰᱤᱭᱮ ᱫᱩᱞᱟᱹᱲ ᱠᱤᱱᱟ, ᱢᱮᱱᱠᱷᱟᱱ ᱢᱟᱢᱤ ᱛᱮᱫ ᱫᱚ ᱟᱨᱟᱜ ᱢᱮᱫ ᱛᱮᱜᱮ ᱧᱮᱞ ᱠᱤᱱᱟᱭ᱾ ᱜᱚᱢᱦᱟ ᱯᱟᱨᱟᱵᱽ ᱫᱤᱱ ᱨᱮᱜᱮ ᱥᱮᱛᱟᱜ ᱨᱮ ᱢᱟᱢᱟ ᱛᱮᱫ ᱫᱚ ᱡᱤᱞ ᱟᱹᱜᱩᱭ ᱪᱟᱞᱟᱣ ᱮᱱᱟ᱾ ᱟᱨ ᱩᱱᱠᱤᱱ ᱜᱤᱫᱽᱨᱟᱹ ᱠᱟᱲᱚ ᱠᱩᱭᱞᱤ ᱫᱚ ᱜᱚᱢᱦᱟ ᱯᱟᱨᱟᱵᱽ ᱨᱮᱱᱟᱜ ᱟᱦᱞᱟ ᱵᱟᱡᱟᱣᱟᱫ ᱠᱤᱱᱟ᱾ ᱟᱫᱚ ᱢᱟᱢᱤ ᱛᱮᱫ ᱴᱷᱮᱱ ᱯᱤᱴᱷᱟᱹ ᱡᱚᱢ ᱨᱮᱱᱟᱜ ᱥᱟᱱᱟ ᱠᱤᱱ ᱥᱚᱫᱚᱨ ᱠᱮᱫᱟ᱾ ᱠᱷᱟᱱ ᱜᱮ ᱢᱟᱢᱤ ᱛᱮᱫ ᱢᱮᱛᱟᱫ ᱠᱤᱱᱟᱭ, "ᱤᱧ ᱨᱮᱱ ᱫᱚ ᱦᱚᱱ ᱥᱮ ᱦᱚᱯᱚᱱ, ᱟᱹᱵᱤᱱ ᱥᱮᱛᱟᱜ ᱠᱷᱚᱱᱟᱜ ᱡᱚᱢᱟᱜ ᱤᱧ ᱵᱮᱱᱟᱣ ᱟᱹᱵᱤᱱᱟ? ᱫᱩᱥᱮ ᱧᱮᱞ ᱵᱤᱱᱟᱹᱧ ᱪᱮᱫ ᱞᱮᱠᱟ ᱵᱤᱱ ᱠᱷᱟᱹᱴᱣᱟᱹ ᱟᱹᱧ ᱠᱟᱱᱟ᱾ ᱫᱩ, ᱚᱱᱟ ᱡᱷᱟᱹᱨᱤ ᱵᱟᱹᱭᱦᱟᱹᱲ ᱦᱮᱲᱦᱮᱫ ᱦᱚᱴᱚ ᱠᱟᱜ ᱵᱤᱱ, ᱠᱟᱹᱴᱤᱡ ᱵᱟᱝ ᱯᱩᱨᱟᱹᱣ ᱟᱠᱟᱱᱟ᱾" ᱟᱫᱚ ᱠᱟᱲᱚ ᱠᱩᱭᱞᱤ ᱥᱩᱠᱷᱟᱹᱞᱤ ᱫᱤᱱ ᱨᱮ ᱫᱩᱠᱷᱟᱹᱲᱤ ᱵᱟᱡᱟᱣᱟᱫ ᱠᱤᱱᱟ᱾ ᱟᱫᱚ ᱩᱱᱠᱤᱱ ᱜᱤᱫᱽᱨᱟᱹ ᱥᱮᱱ ᱠᱟᱛᱮ ᱦᱩᱲᱩ ᱜᱟᱹᱪᱷᱤ ᱠᱤᱱ ᱡᱚᱴᱮᱫ ᱠᱮᱫᱟ᱾ ᱠᱷᱟᱱ ᱜᱮ ᱢᱤᱫ ᱱᱟᱜᱤᱱ ᱮ ᱠᱩᱞᱤ ᱠᱮᱫ ᱠᱤᱱᱟ, "ᱛᱮᱦᱮᱧ ᱞᱮᱠᱟᱱ ᱫᱤᱱ ᱨᱮ ᱪᱮᱫᱟᱜ ᱦᱩᱲᱩ ᱜᱟᱹᱪᱷᱤ ᱵᱤᱱ ᱡᱚᱴᱮᱫ ᱠᱮᱫᱟ?" ᱜᱤᱫᱽᱨᱟᱹ ᱠᱤᱱ ᱢᱟᱢᱤᱭᱟᱜ ᱟᱸᱫᱮ ᱥᱟᱱᱟᱢ ᱜᱷᱚᱴᱚᱱᱟ ᱠᱤᱱ ᱞᱟᱹᱭ ᱟᱸᱡᱚᱢ ᱟᱫᱮᱭᱟ᱾ ᱟᱫᱚ ᱱᱟᱜᱤᱱ ᱮ ᱨᱚᱲ ᱠᱮᱫᱟ, "ᱟᱹᱵᱤᱱ ᱫᱚ ᱛᱟᱨᱟ ᱱᱟᱜᱤᱱ ᱨᱩᱯ ᱟᱨ ᱛᱟᱨᱟ ᱢᱟᱹᱱᱢᱤ ᱨᱩᱯ ᱦᱟᱛᱟᱣ ᱵᱤᱱ, ᱟᱨ ᱢᱟᱢᱟ ᱛᱟᱹᱵᱤᱱ ᱦᱮᱡ ᱞᱮᱱ ᱠᱷᱟᱱ ᱢᱚᱞᱚᱝ ᱨᱮ ᱥᱤᱸᱫᱩᱨ ᱠᱟᱛᱮ ᱜᱟᱰᱟ ᱫᱟᱜ ᱨᱮ ᱵᱚᱦᱮᱞ ᱜᱤᱰᱤ ᱢᱮᱛᱟᱭ ᱵᱤᱱ, ᱟᱨ ᱢᱟᱢᱤᱭᱮ ᱞᱟᱹᱭᱟᱭ ᱢᱟ ᱛᱚᱨᱚᱡ ᱴᱩᱠᱩᱡ ᱨᱮ ᱥᱚᱱᱟ ᱰᱷᱩᱸᱵᱟᱹᱜ ᱢᱮᱱᱟᱜᱼᱟ, ᱚᱱᱟ ᱫᱚ ᱟᱞᱚᱭ ᱡᱚᱴᱮᱫ ᱢᱟ᱾" ᱱᱚᱝᱠᱟ ᱥᱤᱠᱷᱟᱹᱣ ᱠᱟᱛᱮ ᱱᱟᱜᱤᱱ ᱫᱚᱭ ᱪᱷᱟᱱ ᱮᱱᱟ᱾ ᱢᱟᱢᱟ ᱛᱮᱫ ᱫᱚ ᱮᱨᱟ ᱴᱷᱮᱱ ᱜᱤᱫᱽᱨᱟᱹ ᱦᱟᱜ ᱛᱚᱞᱟᱥ ᱧᱟᱢ ᱠᱟᱛᱮ ᱦᱚᱦᱚ ᱦᱚᱦᱚ ᱛᱮ ᱡᱷᱟᱹᱨᱤ ᱵᱟᱹᱭᱦᱟᱹᱲ ᱮ ᱫᱟᱹᱲ ᱥᱮᱴᱮᱨ ᱮᱱᱟ᱾ ᱜᱚᱝ ᱠᱮᱫᱮᱭᱟ ᱠᱤᱱ ᱜᱤᱫᱽᱨᱟᱹ ᱠᱤᱱᱟᱜ ᱱᱟᱜᱤᱱ ᱨᱩᱯ ᱢᱩᱴᱷᱟᱹᱱ ᱧᱮᱞᱛᱮ ᱢᱟᱢᱟ ᱛᱮᱫ ᱦᱟᱦᱟᱲᱟ ᱮᱱᱟᱭ᱾ ᱠᱩᱞᱤ ᱠᱮᱫ ᱠᱤᱱᱟᱭ, "ᱱᱚᱝᱠᱟ ᱨᱩᱯ ᱫᱚ ᱪᱮᱫᱟᱜ?" ᱢᱟᱢᱤᱭᱟᱜ ᱠᱟᱛᱷᱟ ᱥᱟᱶᱛᱮ ᱱᱟᱜᱤᱱᱟᱜ ᱥᱟᱱᱟᱢ ᱠᱟᱛᱷᱟ ᱠᱤᱱ ᱞᱟᱹᱭ ᱟᱸᱡᱚᱢ ᱟᱫᱮᱭᱟ᱾ ᱟᱫᱚ ᱢᱟᱢᱟ ᱛᱮᱫ ᱫᱚ ᱥᱤᱸᱫᱩᱨ ᱟᱹᱜᱩ ᱠᱟᱛᱮ ᱢᱚᱞᱚᱝ ᱨᱮ ᱥᱤᱸᱫᱩᱨ ᱟᱫ ᱠᱤᱱ ᱛᱮ ᱫᱟᱜ ᱨᱮ ᱟᱲᱟᱜ ᱠᱟᱫ ᱠᱤᱱᱟᱭ᱾ ᱚᱱᱟ ᱜᱟᱰᱟ ᱨᱮᱱᱟᱜ ᱧᱩᱛᱩᱢ ᱜᱮ ᱠᱟᱲᱚ ᱠᱩᱭᱞᱤ ᱜᱟᱰᱟ᱾ ᱟᱨ ᱚᱱᱟ ᱵᱟᱹᱫᱽ ᱨᱮ ᱥᱟᱨᱡᱚᱢ ᱰᱟᱹᱨ ᱮ ᱵᱤᱫ ᱦᱚᱴᱚ ᱟᱫᱟ᱾ ᱵᱤᱧ, ᱠᱤᱫᱤᱧ, ᱦᱩᱲᱩ ᱛᱤᱡᱩ ᱟᱨ ᱵᱟᱹᱲᱤᱡ ᱱᱚᱡᱚᱨ ᱠᱚ ᱥᱟᱦᱟᱜᱼᱟ᱾ ᱢᱟᱢᱟ ᱫᱚ ᱚᱲᱟᱜ ᱨᱩᱣᱟᱹᱲ ᱦᱮᱡ ᱠᱟᱛᱮ ᱵᱷᱟᱹᱜᱽᱱᱟᱹ ᱛᱟᱹᱠᱤᱱᱟᱜ ᱟᱨ ᱛᱚᱨᱚᱡ ᱴᱩᱠᱩᱡ ᱨᱮᱱᱟᱜ ᱠᱟᱛᱷᱟ ᱚᱲᱟᱜ ᱮᱨᱟ ᱛᱟᱭ ᱮ ᱞᱟᱹᱭ ᱟᱸᱡᱚᱢ ᱟᱫᱮᱭᱟ᱾ ᱢᱤᱫ ᱫᱤᱱ ᱫᱚ ᱩᱱᱤ ᱢᱟᱢᱤ ᱛᱮᱫ ᱫᱚ ᱞᱳᱵᱷ ᱞᱟᱞᱚᱪ ᱵᱟᱭ ᱥᱟᱢᱵᱲᱟᱣ ᱞᱮᱫ ᱛᱮ ᱛᱚᱨᱚᱡ ᱴᱩᱠᱩᱡ ᱨᱮ ᱛᱤᱭᱮ ᱥᱟᱢᱵᱟᱣ ᱠᱮᱫᱟ᱾ ᱠᱷᱟᱱ ᱜᱮ ᱱᱟᱜᱤᱱ ᱮ ᱡᱚᱴᱮᱫ ᱟᱫᱮᱭᱟ᱾ ᱦᱟᱱᱟ ᱯᱩᱨᱤ ᱮᱱᱟᱭ᱾ ᱠᱟᱭᱨᱟ ᱰᱷᱚᱸᱜᱟ ᱨᱮ ᱞᱟᱫᱮ ᱠᱟᱛᱮ ᱫᱟᱜ ᱨᱮᱠᱚ ᱵᱚᱦᱮᱞ ᱠᱮᱫᱮᱭᱟ᱾ ᱞᱤᱸᱜᱤ ᱪᱟᱞᱟᱣ ᱮᱱᱟᱭ ᱠᱟᱲᱚ ᱠᱩᱭᱞᱤ ᱜᱟᱰᱟ ᱛᱮ᱾ ᱠᱟᱲᱚ ᱟᱨ ᱠᱩᱭᱞᱤ ᱴᱩᱣᱟᱹᱨ ᱜᱤᱫᱽᱨᱟᱹ ᱟᱭᱳᱣᱟᱜ ᱞᱟᱹᱠᱛᱤ ᱛᱟᱦᱮᱸ ᱠᱟᱱᱟ, ᱢᱮᱱᱠᱷᱟᱱ ᱟᱭᱳ ᱠᱷᱚᱱ ᱥᱟᱦᱟ ᱮᱱᱟ ᱠᱤᱱ᱾ ᱡᱟᱦᱟᱸ ᱞᱮᱠᱟ ᱥᱟᱥᱮᱛ ᱠᱤᱱ ᱧᱟᱢ ᱞᱮᱫᱟ, ᱟᱭᱳ ᱠᱚ ᱩᱭᱦᱟᱹᱨ ᱫᱤᱥᱟᱹ ᱫᱤᱱ ᱦᱚᱸ ᱜᱚᱢᱦᱟ ᱯᱚᱨᱚᱵᱽ ᱫᱚ ᱠᱟᱱᱟ᱾ ᱟᱭᱳᱭ ᱛᱟᱦᱮᱱ ᱠᱷᱟᱱ ᱛᱤᱱᱟᱹᱜ ᱥᱩᱠ ᱛᱮ ᱞᱮᱴᱚ ᱯᱤᱴᱷᱟᱹ, ᱡᱚᱢ ᱧᱩ ᱪᱚᱜ ᱪᱮᱨᱮᱡ ᱛᱮ ᱟᱡᱚ ᱟᱢᱟᱭ᱾ ᱡᱟᱱᱟᱢ ᱟᱭᱳ ᱛᱮᱢ ᱴᱩᱣᱟᱹᱨ ᱞᱮᱱᱠᱷᱟᱱ ᱜᱚ ᱟᱭᱳᱭ ᱥᱮ ᱜᱟᱹᱭ ᱛᱚᱣᱟ ᱜᱮ ᱦᱟᱨᱟ ᱢᱮᱭᱟᱭ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱠᱟᱹᱦᱱᱤ ᱟᱸᱡᱚᱢ ᱠᱟᱛᱮ ᱟᱯᱮ ᱪᱮᱫ ᱞᱮᱠᱟ ᱯᱮ ᱟᱴᱠᱟᱨ ᱠᱮᱫᱟ, ᱚᱱᱟ ᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱱᱚᱝᱠᱟᱱᱟᱜ ᱥᱟᱶᱛᱟ ᱨᱮᱱᱟᱜ ᱫᱟᱢᱟᱱᱟᱱ ᱠᱟᱹᱦᱱᱤ ᱠᱚ ᱵᱟᱰᱟᱭ ᱞᱟᱹᱜᱤᱫ ᱱᱚᱣᱟ ᱪᱮᱱᱮᱞ ᱥᱟᱞᱟᱜ ᱥᱟᱹᱜᱟᱹᱭ ᱫᱚᱦᱚᱭ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾